ᱡᱚᱦᱟᱨ ᱜᱮ ᱥᱟᱱᱟᱢ ᱠᱚ, ᱵᱟᱵ ᱵᱚᱭᱦᱟ ᱢᱤᱥᱨᱟ, ᱤᱧ ᱛᱚᱨᱚᱯ ᱠᱷᱚᱱ ᱡᱚᱦᱟᱨ᱾ ᱛᱮᱦᱮᱧ ᱫᱚᱧ ᱜᱟᱞᱢᱟᱨᱟᱣ ᱮᱫᱟ ᱡᱚ ᱱᱤᱛᱚᱜ ᱤᱧ ᱦᱮᱡ ᱟᱠᱟᱱᱟ, ᱵᱤᱦᱟᱨ ᱨᱮ ᱢᱤᱱᱟᱹᱧᱟ, ᱚᱲᱟᱜ ᱨᱮ ᱢᱤᱱᱟᱹᱧᱟ, ᱱᱤᱭᱟᱹ ᱵᱷᱤᱰᱤᱭᱳ ᱚᱲᱟᱜ ᱠᱷᱚᱱ ᱤᱧ ᱵᱮᱱᱟᱣ ᱮᱫᱟ᱾ ᱛᱚ ᱡᱟᱫᱟ ᱵᱟᱹᱧ ᱨᱚᱲᱟ, ᱱᱤᱛᱚᱜ ᱟᱯᱮ ᱧᱮᱞ ᱛᱟᱵᱚᱱ ᱯᱮ, ᱧᱮᱞ ᱠᱟᱛᱮ ᱜᱤᱧ ᱨᱚᱲ ᱯᱮ ᱦᱟᱸᱜ, ᱤᱧ ᱨᱚᱲᱟᱹᱧ ᱦᱟᱸᱜ, ᱴᱷᱤᱠ ᱜᱮᱭᱟ? ᱟᱯᱮ ᱧᱮᱞ ᱯᱮ ᱱᱤᱭᱟᱹ ᱪᱮᱫ ᱧᱮᱞᱚᱜ ᱠᱟᱱᱟ ᱟᱵᱚ ᱥᱚᱢᱟᱡᱽ ᱨᱮ, ᱦᱮᱸ ᱥᱮ? ᱧᱮᱞ ᱯᱮ, ᱛᱟᱭᱱᱚᱢ ᱯᱮ ᱵᱷᱤᱰᱤᱭᱳ ᱥᱮ ᱯᱷᱳᱴᱳ ᱪᱟᱞᱟᱜ ᱠᱟᱱᱟ, ᱧᱮᱞ ᱯᱮ᱾ 50 ᱥᱮᱠᱮᱱᱰ ᱨᱮᱱᱟᱜ ᱧᱮᱞ ᱯᱮ ᱱᱤᱭᱟᱹ ᱠᱚ᱾ ᱧᱮᱞ ᱤᱫᱤ ᱯᱮ, ᱛᱚ ᱜᱟᱞᱢᱟᱨᱟᱣ ᱤᱧ ᱜᱟᱞᱢᱟᱨᱟᱣᱟ᱾ ᱪᱮᱫᱟᱜ ᱵᱷᱤᱰᱤᱭᱳ ᱛᱷᱚᱲᱟ ᱞᱟᱹᱴᱩᱜ ᱠᱟᱱᱟ, ᱛᱚ ᱚᱱᱟᱛᱮ ᱧᱮᱞ ᱦᱚᱸ ᱧᱮᱞ ᱯᱮ ᱟᱨ ᱜᱟᱞᱢᱟᱨᱟᱣ ᱦᱚᱸ ᱟᱸᱡᱚᱢ ᱛᱤᱧ ᱯᱮ ᱤᱧᱟᱹᱜ ᱠᱟᱛᱷᱟ ᱦᱚᱸ᱾ ᱱᱤᱭᱟᱹ ᱯᱮ ᱧᱮᱞ ᱮᱫᱟ ᱛᱤᱱᱟᱹᱜ ᱢᱚᱡᱽ ᱢᱚᱡᱽ ᱚᱲᱟᱜ ᱫᱩᱣᱟᱹᱨ ᱦᱮᱱᱟᱜᱼᱟ᱾ ᱵᱟᱝᱜᱟᱞ, ᱵᱤᱦᱟᱨ, ᱟᱥᱟᱢ, ᱩᱲᱤᱥᱥᱟ, ᱡᱷᱟᱲᱠᱷᱚᱸᱰ, ᱡᱚᱛᱚ ᱨᱮ ᱵᱚᱞᱮ ᱟᱵᱚ ᱦᱚᱲᱟᱜ ᱚᱲᱟᱜ ᱫᱩᱣᱟᱹᱨ ᱫᱚ ᱟᱹᱰᱤ ᱢᱚᱡᱽ ᱢᱮᱱᱟᱜᱼᱟ᱾ ᱦᱮᱸ, ᱦᱟᱥᱟ ᱛᱮ ᱚᱲᱟᱜ ᱟᱹᱰᱤ ᱢᱚᱡᱽ ᱵᱚᱱ ᱪᱤᱠᱟᱹᱲ ᱫᱟ, ᱡᱚᱜ ᱡᱷᱟᱲ ᱫᱟᱵᱚᱱ, ᱟᱛᱳ ᱠᱩᱞᱦᱤ ᱥᱟᱯᱷᱟᱭ ᱫᱟᱵᱚᱱ, ᱢᱚᱡᱽ ᱢᱚᱡᱽ ᱚᱲᱟᱜ ᱜᱮᱵᱚᱱ ᱵᱮᱱᱟᱣ ᱫᱟ, ᱥᱮ ᱵᱟᱝ? ᱪᱮᱫᱟᱜ? ᱟᱯᱮ ᱧᱮᱞᱮᱫ ᱠᱟᱱ ᱜᱮᱭᱟ, ᱱᱤᱭᱟᱹ ᱠᱩᱞᱦᱤ ᱠᱚᱯᱮ ᱧᱮᱞᱮᱫ ᱠᱟᱱ ᱜᱮᱭᱟ, ᱛᱤᱱᱟᱹᱜ ᱢᱚᱡᱽ ᱥᱟᱡᱟᱣ ᱠᱟᱱᱟ ᱟᱨ ᱛᱤᱱᱟᱹᱜ ᱢᱚᱡᱽ ᱠᱷᱟᱹᱞᱤ ᱥᱚᱨᱦᱟᱭ ᱠᱚᱨᱮ ᱵᱚᱱ ᱢᱤᱫ ᱮᱠᱛᱟ ᱵᱚᱱ ᱛᱟᱦᱮᱱ ᱠᱟᱱᱟ᱾ ᱥᱚᱨᱦᱟᱭ ᱨᱮ ᱥᱮ ᱠᱟᱨᱟᱢ ᱠᱚᱨᱮ ᱢᱤᱫ ᱮᱠᱛᱟ ᱵᱚᱱ ᱛᱟᱦᱮᱱ ᱠᱟᱱᱟ, ᱥᱮ ᱵᱟᱝ? ᱟᱨ ᱥᱟᱯᱷᱟ ᱥᱟᱹᱯᱷᱤ ᱵᱚᱱ ᱛᱟᱦᱮᱱ ᱠᱟᱱᱟ᱾ ᱞᱮᱠᱤᱱ ᱟᱵᱚᱣᱟᱜ ᱡᱚ ᱪᱚᱞᱚᱱ ᱢᱮᱱᱟᱜᱼᱟ, ᱚᱱᱟ ᱵᱚᱱ ᱵᱟᱹᱲᱤᱡ ᱪᱟᱵᱟᱣ ᱠᱟᱫᱟ᱾ ᱵᱩᱡᱷᱟᱹᱣ ᱡᱚ ᱥᱟᱹᱦᱤ ᱟᱨ ᱜᱟᱞᱟᱛ ᱟᱨ ᱥᱟᱹᱦᱤ, ᱚᱱᱟ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱪᱮᱫ ᱠᱟᱛᱮ ᱵᱚᱱ ᱵᱟᱹᱲᱤᱡ ᱠᱟᱫᱟ? ᱧᱮᱞᱮᱫ ᱠᱟᱱ ᱜᱮᱭᱟ ᱯᱮ ᱟᱵᱚ ᱥᱚᱢᱟᱡᱽ ᱨᱮ ᱪᱮᱫ ᱞᱮᱠᱟᱱ ᱪᱚᱞᱚᱱ ᱢᱮᱱᱟᱜ ᱛᱟᱵᱚᱱᱟ᱾ ᱟᱛᱳ ᱟᱛᱳ ᱨᱮᱵᱚᱱ ᱫᱚᱦᱚᱜᱼᱟ, ᱥᱮ ᱵᱟᱝ? ᱟᱨ ᱡᱚ ᱵᱤᱪᱟᱹᱨ ᱠᱟᱱ ᱢᱚᱡᱽ ᱛᱮ ᱵᱟᱵᱚᱱ ᱜᱟᱞᱢᱟᱨᱟᱣᱟ, ᱵᱟᱵᱚᱱ ᱨᱚᱯᱚᱲᱟ ᱥᱚᱢᱟᱡᱽ ᱨᱮ ᱛᱟᱦᱮᱸ ᱠᱟᱛᱮᱫ, ᱵᱟᱥ ᱟᱯᱱᱮ ᱟᱯ ᱵᱚᱱ ᱡᱷᱟᱜᱽᱲᱟᱜᱼᱟ, ᱦᱟᱹᱱᱤ ᱦᱟᱱᱟ ᱫᱷᱚᱨᱚᱢ ᱨᱮ, ᱱᱩᱭ ᱱᱤᱭᱟᱹ ᱫᱷᱚᱨᱚᱢ ᱨᱮ᱾ ᱱᱤᱭᱟᱹ ᱫᱷᱚᱨᱚᱢ ᱵᱤᱥᱚᱭ ᱛᱮ ᱡᱟᱫᱟ ᱵᱚᱱ ᱡᱷᱟᱜᱽᱲᱟᱜ ᱠᱟᱱᱟ᱾ ᱱᱤᱛᱚᱜ ᱯᱷᱤᱞᱦᱟᱞ ᱡᱟᱫᱟ ᱱᱤᱝᱠᱟ ᱪᱟᱞᱟᱜ ᱠᱟᱱᱟ, ᱯᱮ ᱧᱮᱞᱮᱫ ᱠᱟᱱ ᱜᱮᱭᱟ ᱡᱚᱛᱚ ᱜᱮ ᱥᱚᱢᱟᱡᱽ ᱨᱮ᱾ ᱞᱮᱠᱤᱱ ᱱᱤᱭᱟᱹ ᱵᱤᱪ ᱨᱮ ᱟᱵᱚ ᱵᱚᱱ ᱵᱚᱞᱮ ᱚᱠᱚᱭ ᱴᱷᱮᱱ ᱦᱚᱸ ᱵᱩᱡᱷᱟᱹᱣ ᱵᱟᱹᱱᱩᱜ ᱛᱟᱵᱚᱱᱟ, ᱚᱠᱚᱭ ᱴᱷᱮᱱ ᱦᱚᱸ ᱵᱟᱝ᱾ ᱥᱟᱹᱦᱤ ᱪᱮᱫ ᱠᱟᱱᱟ, ᱜᱟᱞᱟᱛ ᱪᱮᱫ ᱠᱟᱱᱟ, ᱚᱠᱚᱭ ᱴᱷᱮᱱ ᱦᱚᱸ ᱵᱩᱡᱷᱟᱹᱣ ᱵᱟᱹᱱᱩᱜ ᱛᱟᱵᱚᱱᱟ᱾ ᱵᱟᱥ ᱛᱮ ᱟᱢ ᱫᱚ ᱚᱠᱚᱭ, ᱤᱧ ᱫᱚ ᱚᱠᱚᱭ, ᱵᱟᱥ ᱱᱤᱝᱠᱟ ᱪᱟᱞᱟᱜ ᱠᱟᱱᱟ᱾ ᱟᱫᱚ ᱚᱱᱠᱟ ᱫᱚ ᱵᱚᱭᱦᱟ ᱵᱟᱝ᱾ ᱟᱵᱚ ᱢᱟ ᱚᱲᱟᱜ ᱫᱩᱣᱟᱹᱨ ᱢᱚᱡᱽ ᱵᱚᱱ ᱡᱚᱛᱚᱱ ᱠᱮᱫ, ᱥᱟᱶᱦᱟ ᱠᱮᱫ, ᱞᱮᱠᱤᱱ ᱟᱵᱚᱣᱟᱜ ᱪᱟᱞᱚᱱ ᱚᱠᱚᱭ, ᱪᱚᱞᱚᱱ ᱡᱚ ᱢᱮᱱᱟᱜ, ᱚᱠᱚᱭ ᱥᱟᱶᱦᱟᱭ ᱛᱟᱵᱚᱱᱟ ᱥᱮ ᱚᱠᱚᱭ ᱧᱮᱞ ᱛᱟᱵᱚᱱᱟ? ᱟᱵᱚ ᱜᱮ ᱚᱱᱟ ᱪᱚᱞᱚᱱ ᱵᱚᱱ ᱵᱟᱹᱲᱤᱡ ᱟᱠᱟᱫᱟ, ᱟᱵᱚᱣᱟᱜ ᱪᱚᱞᱚᱱ᱾ ᱟᱵᱚ ᱜᱮ ᱪᱚᱞᱚᱱ ᱪᱟᱞᱛᱮ ᱟᱵᱚᱣᱟᱜ ᱥᱚᱢᱟᱡᱽ ᱵᱟᱹᱲᱤᱡᱚᱜ ᱠᱟᱱᱟ, ᱟᱵᱚᱣᱟᱜ ᱜᱷᱟᱨᱚᱸᱡᱽ ᱵᱟᱹᱲᱤᱡᱚᱜ ᱠᱟᱱᱟ᱾ ᱱᱤᱭᱟᱹ ᱵᱟᱨᱮᱛᱮ ᱵᱟᱵᱚᱱ ᱪᱟᱨᱪᱟᱭᱮᱫᱟ ᱪᱮᱫ ᱦᱚᱸ᱾ ᱪᱮᱫ ᱤᱧ ᱢᱮᱛᱟᱜ ᱯᱮ, ᱡᱚᱛᱚ ᱯᱮ ᱥᱚᱢᱟᱡᱽᱫᱟᱨ ᱜᱮᱭᱟ, ᱱᱤᱭᱟᱹ ᱠᱚ ᱵᱷᱤᱰᱤᱭᱳ ᱧᱮᱞ ᱯᱮ ᱟᱨ ᱜᱩᱱᱟᱹᱱᱚᱜ ᱯᱮ᱾ ᱟᱯᱮ ᱦᱚᱸ ᱵᱚᱞᱮ ᱨᱟᱪᱟ ᱥᱮᱛᱟᱜ ᱞᱮᱱᱠᱷᱟᱱ ᱨᱟᱪᱟᱢ ᱡᱚᱜᱟ, ᱥᱮ ᱟᱹᱭᱩᱵ ᱞᱮᱱᱠᱷᱟᱱ ᱨᱟᱪᱟᱢ ᱡᱚᱜᱟ, ᱥᱮ ᱯᱚᱨᱚᱵᱽ ᱠᱚ ᱦᱮᱡ ᱞᱮᱱᱠᱷᱟᱱ ᱚᱲᱟᱜ ᱫᱩᱣᱟᱹᱨᱮᱢ ᱥᱟᱯᱷᱟᱭᱟ, ᱥᱮ ᱵᱟᱝ? ᱢᱚᱡᱽ ᱢᱚᱡᱽ ᱡᱚᱛᱚ ᱵᱚᱱ ᱥᱟᱯᱷᱟᱭᱮᱫᱟ, ᱞᱮᱠᱤᱱ ᱥᱚᱢᱟᱡᱽ ᱵᱟᱵᱚᱱ ᱥᱟᱯᱷᱟ ᱫᱟᱲᱮᱭᱟᱜ ᱠᱟᱱᱟ᱾ ᱚᱲᱟᱜ ᱫᱩᱣᱟᱹᱨ ᱵᱚᱱ ᱥᱟᱯᱷᱟ ᱠᱮᱫ, ᱟᱨ ᱥᱚᱢᱟᱡᱽ ᱫᱚ ᱚᱠᱚᱭ ᱥᱟᱯᱷᱟᱭᱟ? ᱟᱨ ᱥᱚᱢᱟᱡᱽ ᱫᱚ ᱟᱵᱚ ᱜᱮᱵᱚᱱ ᱵᱟᱹᱲᱤᱡ ᱟᱠᱟᱫᱟ᱾ ᱞᱮᱠᱤᱱ ᱱᱤᱭᱟᱹ ᱠᱚ ᱠᱟᱛᱷᱟ ᱵᱟᱵᱚᱱ ᱵᱩᱡᱷᱟᱹᱣᱟ᱾ ᱡᱟᱦᱟᱸ ᱛᱤᱱᱟᱹᱜ ᱤᱧ ᱢᱚᱡᱽ ᱢᱚᱡᱽ ᱠᱟᱛᱷᱟᱧ ᱨᱚᱲ, ᱢᱤᱫ ᱵᱟᱨ ᱦᱚᱲ ᱠᱮᱴᱮᱡ ᱮᱜᱮᱨ ᱠᱚ ᱮᱜᱮᱨᱤᱧᱟ, ᱠᱮᱴᱮᱡ ᱮᱜᱮᱨ ᱮᱜᱮᱨ᱾ ᱚᱱᱟ ᱫᱚ ᱟᱯᱮᱭᱟᱜ ᱢᱟᱨᱡᱤ ᱠᱟᱱᱟ, ᱮᱜᱮᱨᱤᱧ ᱯᱮ ᱥᱮ ᱨᱩᱦᱮᱫᱤᱧ ᱯᱮ, ᱤᱧᱟᱹᱜ ᱫᱚ ᱠᱟᱹᱢᱤ ᱠᱟᱱ ᱛᱤᱧ ᱜᱮᱭᱟ᱾ ᱟᱨᱮᱢ ᱵᱩᱡᱷᱟᱹᱣ ᱠᱮᱫ ᱠᱷᱟᱡ ᱵᱚᱭᱦᱟ, ᱱᱤᱭᱟᱹ ᱵᱷᱤᱰᱤᱭᱳ ᱥᱮᱭᱟᱨ ᱢᱮ᱾ ᱟᱨ ᱵᱟᱢ ᱵᱩᱡᱷᱟᱹᱣ ᱠᱷᱟᱡ ᱢᱟᱢ ᱳᱦᱮ ᱠᱟᱱ ᱜᱮ, ᱡᱚ ᱧᱮᱞ ᱴᱷᱤᱠᱚᱜ ᱠᱟᱱ ᱜᱮ᱾ ᱵᱩᱡᱷᱟᱹᱣ ᱞᱮᱠᱷᱟᱱ ᱥᱮᱭᱟᱨ ᱜᱮᱭᱟ, ᱟᱨ ᱵᱟᱢ ᱵᱩᱡᱷᱟᱹᱣ ᱠᱷᱟᱡ ᱫᱚ ᱳᱦᱮ ᱜᱮ᱾ ᱪᱮᱫ ᱤᱧ ᱢᱮᱱᱟ, ᱟᱨ ᱥᱚᱢᱟᱡᱽᱫᱟᱨ ᱜᱮᱭᱟ ᱯᱮ ᱢᱤᱫ ᱦᱤᱥᱟᱹᱵ ᱛᱮᱫᱚ ᱟᱯᱮ ᱟᱯᱮᱭᱟᱜ ᱞᱟᱭᱤᱯᱷ ᱨᱮ᱾ ᱟᱨ ᱡᱟᱫᱟ ᱵᱟᱹᱧ ᱜᱟᱞᱢᱟᱨᱟᱣᱟ, ᱤᱱᱟᱹᱜ ᱜᱤᱧ ᱜᱟᱞᱢᱟᱨᱟᱣᱟ᱾ ᱢᱟ ᱛᱚᱵᱮ, ᱟᱨ ᱡᱟᱦᱟᱸᱭ ᱯᱮ ᱧᱟᱯᱟᱢᱚᱜ ᱯᱮ ᱠᱩᱥᱤᱥᱮᱫ ᱠᱟᱱ ᱠᱷᱟᱡ, ᱵᱤᱦᱟᱨ ᱨᱮ ᱢᱤᱱᱟᱹᱧᱟ ᱱᱤᱛᱚᱜ, ᱟᱨ ᱧᱟᱯᱟᱢᱚᱜ ᱛᱟᱵᱚᱱ ᱯᱮ, ᱟᱨ ᱢᱤᱫ ᱵᱟᱨ ᱵᱚᱱ ᱠᱟᱛᱷᱟ ᱵᱚᱱ ᱥᱚᱞᱦᱚᱭᱟ, ᱥᱮ ᱠᱟᱛᱷᱟ ᱵᱚᱱ ᱡᱩᱛᱟ, ᱥᱮ ᱥᱚᱢᱟᱡᱽ ᱵᱚᱱ ᱵᱟᱧᱪᱟᱣᱟ᱾ ᱢᱟ ᱛᱚᱵᱮ, ᱡᱚᱦᱟᱨ ᱜᱮ ᱥᱟᱱᱟᱢ ᱠᱚ᱾